ᱱᱚᱣᱟ ᱫᱚ ᱛᱤᱨᱮᱵᱤᱱ ᱵᱮᱨᱮᱫ ᱮᱱᱟ, ᱵᱮᱨᱮᱫ ᱯᱚᱨᱮ ᱟᱹᱵᱤᱱ ᱚᱱᱮ ᱡᱮ ᱵᱟᱦᱨᱮ ᱵᱤᱱ ᱪᱟᱞᱟᱜ ᱫᱚ, ᱦᱳᱭ᱾ ᱢᱟᱱᱮ ᱴᱟᱺᱰᱤ ᱡᱚᱝ ᱵᱤᱱ ᱪᱟᱞᱟᱜ ᱫᱚ, ᱦᱳᱭ᱾ ᱚᱱᱟ ᱢᱟᱲᱟᱝ ᱨᱮ ᱥᱤᱲᱩᱵ ᱠᱮᱜᱼᱟ ᱵᱤᱱ᱾ ᱦᱳᱭ᱾ ᱚᱸᱰᱮ ᱠᱷᱚᱱ ᱵᱤᱱ ᱦᱮᱡ ᱮᱱ ᱯᱚᱨᱮ᱾ ᱱᱚᱣᱟ ᱫᱚ ᱢᱟᱱᱮ ᱥᱤᱲᱩᱵ ᱥᱤᱲᱩᱵ ᱛᱮ᱾ ᱦᱳᱭ᱾ ᱵᱟᱦᱨᱮ ᱥᱮᱱ᱾ ᱵᱟᱦᱨᱮ ᱥᱮᱱ᱾ ᱤᱱᱟᱹ ᱯᱚᱨᱮ ᱥᱤᱲᱩᱵ ᱥᱤᱲᱩᱵ ᱛᱮ ᱨᱩᱣᱟᱹᱲ ᱫᱚ ᱵᱟᱝ᱾ ᱨᱩᱣᱟᱹᱲ ᱫᱚ ᱚᱱᱟ ᱢᱟ ᱱᱟᱦᱟᱜ ᱪᱟᱵᱟᱜᱼᱟ, ᱵᱟᱲᱟᱭ ᱠᱮᱜᱼᱟ ᱵᱤᱱ᱾ ᱦᱳᱭ, ᱦᱳᱭ᱾ ᱤᱱᱟᱹ ᱯᱚᱨᱮ ᱟᱹᱵᱤᱱ ᱱᱚᱣᱟ ᱫᱚ ᱫᱟᱹᱛᱟᱹᱱᱤ ᱯᱷᱟᱨᱪᱟ ᱠᱟᱛᱮ, ᱦᱳᱭ᱾ ᱨᱮᱸᱜᱮᱡ ᱞᱟᱡ ᱨᱮ, ᱦᱳᱭ᱾ ᱨᱮᱸᱜᱮᱡ ᱞᱟᱡ ᱨᱮ ᱱᱚᱣᱟ ᱥᱟᱞᱟᱜ ᱢᱮᱥᱟ ᱠᱟᱛᱮ, ᱦᱳᱭ᱾ ᱡᱚᱢ ᱵᱤᱱ᱾ ᱤᱧ ᱢᱟᱱᱮ ᱢᱟᱲᱟᱝ ᱨᱮ ᱫᱟᱜ ᱞᱤᱧ ᱧᱩᱭᱟ ᱥᱮ ᱫᱟᱜ ᱟᱹᱵᱤᱱ ᱢᱟ ᱱᱟᱦᱟᱜ ᱫᱟᱜ ᱧᱩ ᱠᱟᱛᱮ ᱱᱚᱣᱟ ᱱᱟᱦᱟᱜ ᱥᱤᱲᱩᱵ ᱥᱤᱲᱩᱵ ᱛᱮᱵᱤᱱ ᱪᱟᱞᱟᱣᱮᱱᱟ᱾ ᱦᱳᱭ᱾ ᱤᱱᱟᱹ ᱯᱚᱨᱮ ᱦᱮᱡ ᱮᱱ ᱯᱚᱨᱮ ᱵᱤᱱ ᱫᱟᱹᱛᱟᱹᱱᱤᱭᱮᱱᱟ ᱵᱤᱱ᱾ ᱦᱳᱭ᱾ ᱫᱟᱹᱛᱟᱹᱱᱤ ᱯᱚᱨᱮ, ᱦᱳᱭ᱾ ᱱᱚᱣᱟ ᱫᱚ, ᱱᱚᱣᱟ ᱥᱟᱞᱟᱜ ᱱᱚᱣᱟ ᱢᱮᱥᱟ ᱠᱟᱛᱮ, ᱦᱳᱭ᱾ ᱨᱮᱸᱜᱮᱡ ᱞᱟᱡ ᱨᱮᱵᱤᱱ ᱡᱚᱢᱟ᱾ ᱤᱱᱟᱹ ᱯᱚᱨᱮ, ᱦᱳᱭ᱾ ᱡᱚᱢ ᱦᱩᱭ ᱠᱮᱫ ᱯᱚᱨᱮ ᱵᱤᱱ, ᱦᱳᱭ᱾ ᱤᱱᱟᱹ ᱯᱚᱨᱮ ᱱᱚᱣᱟ ᱠᱷᱚᱱ᱾ ᱚᱱᱟ ᱠᱷᱚᱱᱟᱜ? ᱦᱳᱭ, ᱱᱚᱣᱟ ᱠᱷᱚᱱ ᱫᱚ, ᱱᱚᱣᱟ ᱫᱚ ᱢᱟᱱᱮ ᱱᱤᱱᱟᱹᱜ ᱜᱟᱱ᱾ ᱱᱤᱱᱟᱹᱜ ᱜᱟᱱ ᱵᱟᱝ? ᱦᱳᱭ᱾ ᱱᱤᱱᱟᱹᱜ ᱜᱟᱱ᱾ ᱦᱳᱭ᱾ ᱤᱱᱟᱹ ᱯᱚᱨᱮ ᱴᱷᱤᱠ ᱛᱤᱠᱤᱱ, ᱦᱮᱸ᱾ ᱛᱤᱠᱤᱱ ᱯᱚᱨᱮ ᱫᱟᱠᱟᱢ ᱡᱚᱢ ᱠᱮᱜᱼᱟ, ᱦᱮᱸ᱾ ᱤᱱᱟᱹ ᱯᱚᱨᱮ ᱱᱚᱣᱟᱢ ᱡᱚᱢ ᱠᱮᱜᱼᱟ᱾ ᱚᱱᱟ ᱵᱟᱝ? ᱦᱳᱭ, ᱱᱚᱣᱟ ᱦᱚᱸ ᱱᱚᱣᱟ ᱞᱮᱠᱟ ᱜᱮ, ᱱᱚᱣᱟ ᱥᱟᱞᱟᱜ ᱱᱚᱣᱟ ᱢᱮᱥᱟ ᱠᱮᱜᱼᱟ, ᱢᱮᱥᱟ ᱠᱮᱜᱼᱟ᱾ ᱢᱮᱥᱟ ᱠᱮᱫ ᱯᱚᱨᱮ, ᱦᱮᱸ᱾ ᱢᱟᱱᱮ ᱠᱟᱹᱴᱤᱡ ᱮᱢ ᱨᱩᱠᱩ ᱧᱚᱜᱟ, ᱦᱮᱸ᱾ ᱛᱟᱨᱯᱚᱨᱮᱢ ᱡᱚᱢᱟ᱾ ᱟᱪᱪᱷᱟ, ᱟᱪᱪᱷᱟ᱾ ᱵᱩᱡᱷᱟᱹᱣ ᱠᱮᱜᱼᱟ? ᱦᱮᱸ᱾ ᱤᱱᱟᱹ ᱯᱚᱨᱮ, ᱦᱮᱸ᱾ ᱱᱚᱣᱟ ᱫᱚ ᱫᱤᱱ ᱥᱟᱨᱟ, ᱫᱤᱱ ᱥᱟᱨᱟ ᱜᱮ ᱛᱟᱞᱟᱨᱮ ᱞᱟᱜᱟᱜᱼᱟ᱾ ᱟᱨ ᱦᱳᱭ, ᱡᱚᱢ ᱫᱚ ᱚᱠᱟ ᱦᱚᱸ ᱟᱞᱚᱢ ᱦᱮᱲᱟᱭᱟ᱾ ᱚ᱾ ᱡᱚᱛᱚ ᱜᱮ? ᱡᱚᱛᱚ ᱜᱮ᱾ ᱱᱚᱣᱟ ᱥᱮᱛᱟᱜ ᱵᱮᱨᱮᱫ ᱠᱟᱛᱮ ᱫᱟᱜ ᱧᱩ ᱠᱟᱛᱮ, ᱦᱳᱭ᱾ ᱥᱤᱲᱩᱵ ᱥᱤᱲᱩᱵ ᱛᱮ, ᱦᱮᱸ᱾ ᱵᱟᱲᱜᱮ ᱥᱮᱱ, ᱚᱱᱛᱮ ᱠᱷᱚᱱᱟᱜ ᱨᱩᱣᱟᱹᱲ ᱦᱮᱡ ᱠᱟᱛᱮ, ᱫᱟᱹᱛᱟᱹᱱᱤ ᱯᱷᱟᱨᱪᱟ ᱠᱟᱛᱮ, ᱦᱮᱸ᱾ ᱱᱚᱣᱟ ᱨᱮᱸᱜᱮᱡ ᱞᱟᱡ ᱨᱮ, ᱦᱳᱭ᱾ ᱤᱱᱟᱹ ᱯᱚᱨᱮ ᱱᱚᱣᱟ ᱫᱟᱠᱟ ᱡᱚᱢ ᱠᱟᱛᱮ᱾ ᱫᱟᱠᱟ ᱡᱚᱢ ᱠᱟᱛᱮ ᱱᱚᱣᱟ᱾ ᱦᱮᱸ᱾ ᱤᱱᱟᱹ ᱯᱚᱨᱮ ᱟᱨᱦᱚᱸ ᱛᱤᱠᱤᱱ ᱫᱟᱠᱟ ᱡᱚᱢ ᱠᱟᱛᱮ ᱱᱚᱣᱟ᱾ ᱱᱚᱣᱟ᱾ ᱤᱱᱟᱹ ᱯᱚᱨᱮ ᱠᱤᱪᱷᱩ ᱥᱚᱢᱚᱭ ᱯᱚᱨᱮ ᱟᱨᱦᱚᱸ ᱱᱚᱣᱟ᱾ ᱟᱨᱦᱚᱸ ᱱᱚᱣᱟ᱾ ᱱᱚᱣᱟ ᱫᱚ ᱫᱤᱱ, ᱛᱤᱱ ᱨᱮᱜᱮ, ᱱᱚᱣᱟ ᱫᱚ ᱛᱤᱱ ᱨᱮᱜᱮ ᱵᱤᱱ ᱤᱪᱪᱷᱟᱹᱭᱟ, ᱤᱱ ᱨᱮᱜᱮ ᱠᱟᱹᱴᱤᱡ ᱠᱟᱹᱴᱤᱡ᱾ ᱦᱳᱭ, ᱠᱟᱹᱴᱤᱡ ᱠᱟᱹᱴᱤᱡ᱾ ᱦᱳᱭ᱾ ᱟᱯᱮ ᱞᱮᱠᱟᱱ ᱜᱚᱨᱦᱟᱠ ᱠᱚ ᱞᱟᱹᱜᱤᱫ ᱜᱮ ᱱᱚᱣᱟ ᱫᱚ᱾ ᱦᱳᱭ, ᱦᱳᱭ᱾ ᱚᱱᱟ ᱠᱷᱟᱹᱛᱤᱨ ᱱᱚᱜᱼᱚᱭ ᱥᱴᱤᱞ ᱵᱚᱰᱤ ᱢᱮᱱᱟᱜ ᱛᱟᱹᱵᱤᱱ ᱫᱚ, ᱦᱳᱭ, ᱦᱳᱭ, ᱦᱳᱭ᱾ ᱱᱚᱜᱼᱚ ᱱᱚᱝᱠᱟ ᱱᱚᱣᱟ ᱛᱮᱫᱚ ᱵᱮᱱᱟᱜᱼᱟ᱾ ᱟᱪᱪᱷᱟ, ᱴᱷᱤᱠ ᱜᱮᱭᱟ, ᱪᱟᱞᱟᱜ ᱟᱹᱞᱤᱧ᱾ ᱴᱷᱤᱠ ᱜᱮᱭᱟ, ᱟᱹᱵᱤᱱ ᱪᱟᱞᱟᱜ ᱵᱤᱱ᱾ ᱚᱱᱮ ᱚᱱᱠᱟᱧ ᱞᱟᱹᱭᱟᱫ ᱵᱤᱱᱟ, ᱦᱳᱭ᱾ ᱟᱞᱚᱵᱤᱱ ᱦᱤᱲᱤᱧᱟ᱾ ᱚᱱᱟ ᱫᱚ ᱫᱤᱱ ᱥᱟᱨᱟ, ᱫᱤᱱ ᱥᱟᱨᱟ᱾ ᱦᱳᱭ, ᱦᱳᱭ, ᱱᱚᱣᱟ ᱫᱚ ᱫᱤᱱ ᱥᱟᱨᱟ, ᱫᱤᱱ ᱥᱟᱨᱟ ᱧᱚᱜ᱾ ᱱᱚᱣᱟ ᱫᱚ ᱥᱮᱛᱟᱜ ᱟᱨ ᱛᱤᱠᱤᱱ᱾ ᱦᱳᱭ, ᱱᱚᱣᱟ ᱥᱮᱛᱟᱜ ᱟᱨ ᱛᱤᱠᱤᱱ᱾ ᱟᱨ ᱚᱱᱟ ᱢᱟ ᱱᱟᱦᱟᱜ, ᱱᱚᱣᱟ ᱢᱟ ᱵᱷᱳᱨ ᱥᱮᱛᱟᱜ ᱨᱮ᱾ ᱦᱳᱭ, ᱱᱚᱣᱟ ᱫᱚ ᱥᱤᱲᱩᱵ ᱥᱤᱲᱩᱵ ᱛᱮ᱾ ᱦᱳᱭ᱾ ᱟᱪᱪᱷᱟ, ᱴᱷᱤᱠ ᱜᱮᱭᱟ, ᱞᱤᱧ ᱪᱟᱞᱟᱜ ᱠᱟᱱᱟ᱾ ᱚᱠᱟ ᱨᱮᱵᱤᱱ ᱪᱟᱞᱟᱜ ᱠᱟᱱᱟ? ᱦᱳᱭ᱾ ᱯᱩᱭᱥᱟᱹ ᱫᱚ? ᱚ, ᱛᱤᱱᱟᱹᱜ ᱦᱩᱭᱮᱱ ᱛᱟᱹᱞᱤᱧᱟ? ᱟᱹᱵᱤᱱᱟᱜ ᱫᱚ ᱦᱩᱭ ᱠᱟᱱᱟ, ᱟᱨᱦᱚᱸ ᱵᱤᱱ ᱦᱤᱲᱤᱧ ᱦᱚᱪᱚ ᱠᱮᱫ ᱞᱤᱧᱟ᱾ ᱚᱱᱟ ᱚᱞ ᱵᱤᱱ ᱥᱮ᱾ ᱟᱹᱞᱤᱧ ᱴᱷᱤᱠᱟᱹ ᱟᱠᱟᱫᱼᱟ᱾ 405 ᱴᱟᱠᱟ᱾ 405 ᱴᱟᱠᱟ? ᱦᱳᱭ᱾ ᱵᱟᱝ, ᱟᱹᱜᱩ ᱠᱟᱜ ᱞᱤᱧ᱾ ᱟᱹᱜᱩ ᱠᱟᱜ ᱵᱤᱱ? ᱦᱳᱭ, ᱟᱹᱜᱩ ᱠᱟᱜ ᱞᱤᱧ᱾ ᱵᱷᱤᱛᱤᱨᱟᱜ ᱫᱚ ᱵᱟᱝ ᱫᱚᱞᱤᱧ ᱫᱚᱦᱚ ᱠᱮᱜᱼᱟ᱾ ᱛᱤᱱᱟᱹᱜ ᱥᱟᱨ? 4 ᱤᱥᱤ 5 ᱴᱟᱠᱟ᱾ 4 ᱤᱥᱤ 5 ᱴᱟᱠᱟ᱾ ᱦᱳᱭ᱾ ᱟᱹᱜᱩ ᱠᱟᱜ ᱞᱤᱧ ᱟᱹᱜᱩ ᱫᱚ᱾ ᱵᱟᱝ ᱫᱚ ᱵᱟᱝ᱾ ᱥᱟᱨ, 4 ᱤᱥᱤ 5 ᱴᱟᱠᱟ ᱢᱟ ᱵᱟᱝ ᱦᱩᱭᱩᱜ ᱠᱟᱱ ᱫᱚ᱾ ᱟᱪᱪᱷᱟ, ᱱᱤᱭᱟᱹ ᱜᱮ ᱫᱚᱦᱚ ᱦᱟᱛᱟᱲ ᱵᱤᱱ᱾ ᱟᱪᱪᱷᱟ, ᱴᱷᱤᱠ ᱜᱮᱭᱟ᱾ ᱟᱹᱵᱤᱱ ᱢᱟ ᱪᱤᱱᱦᱟᱹᱣ ᱜᱚᱨᱦᱟᱠ ᱠᱟᱱᱟ ᱵᱤᱱ, ᱦᱤᱡᱩᱜ ᱜᱮᱭᱟ ᱱᱟᱜ ᱵᱤᱱ᱾ ᱟᱹᱞᱤᱧ ᱢᱟ ᱫᱤᱱ ᱫᱤᱱ ᱞᱤᱧ ᱦᱤᱡᱩᱜ ᱠᱟᱱᱟ᱾ ᱦᱳᱭ᱾ ᱦᱳᱭ᱾ ᱦᱚᱸ, ᱴᱷᱤᱠ ᱜᱮᱭᱟ᱾ ᱪᱟᱞᱟᱜ ᱟᱹᱞᱤᱧ᱾ ᱦᱚᱸ᱾ ᱟᱪᱪᱷᱟ᱾ ᱴᱷᱤᱠ ᱜᱮᱭᱟ, ᱱᱚᱣᱟ ᱥᱮᱛᱟᱜ ᱵᱮᱲᱟ ᱧᱩ ᱧᱩ ᱛᱮ, ᱤᱱᱟᱹ ᱯᱚᱨᱮ ᱛᱤᱠᱤᱱ ᱵᱮᱲᱟ ᱵᱟᱝᱟ, ᱟᱨ ᱨᱩᱣᱟᱹᱲ ᱦᱮᱡ ᱠᱟᱛᱮ ᱫᱟᱹᱛᱟᱹᱱᱤ ᱠᱟᱛᱮ ᱢᱤᱫᱴᱤᱡ᱾ ᱟᱪᱪᱷᱟ, ᱴᱷᱤᱠ ᱜᱮᱭᱟ᱾ ᱡᱚᱦᱟᱨ ᱜᱮ ᱥᱟᱨ᱾ ᱡᱚᱦᱟᱨ ᱜᱮ, ᱡᱚᱦᱟᱨ ᱜᱮ᱾ ᱟᱪᱪᱷᱟ, ᱪᱮᱫ ᱪᱤᱠᱟᱹ ᱟᱠᱟᱱᱟ? ᱥᱟᱨ, ᱡᱚᱛᱚᱣᱟᱜ ᱴᱷᱤᱠ ᱜᱮᱭᱟ ᱡᱮ, ᱢᱮᱱᱠᱷᱟᱱ ᱤᱧ ᱴᱤᱠᱴᱚᱠ ᱠᱩᱭᱤᱱ ᱵᱮᱱᱟᱜ ᱥᱟᱱᱟᱧ ᱠᱟᱱᱟ᱾ ᱦᱮᱸ, ᱛᱚᱵᱮ ᱵᱮᱱᱟᱜ ᱵᱤᱱ ᱱᱟ, ᱱᱚᱰᱮ ᱫᱚ ᱟᱞᱮ ᱫᱚ ᱵᱟᱞᱮ ᱵᱮᱱᱟᱣ ᱠᱟᱱᱟ, ᱱᱚᱰᱮ ᱫᱚ ᱟᱞᱮ ᱥᱟᱨ, ᱚᱱᱟ ᱠᱟᱛᱷᱟ ᱫᱚ ᱵᱟᱝᱟ ᱥᱟᱨ, ᱟᱹᱞᱤᱧᱟᱜ ᱚᱱᱟ ᱡᱚᱛᱚᱣᱟᱜ ᱯᱷᱮᱥ ᱠᱟᱹᱴᱤᱡ ᱴᱷᱤᱠ ᱜᱮᱭᱟ᱾ ᱦᱮᱸ᱾ ᱢᱮᱱᱠᱷᱟᱱ ᱚᱱᱟ ᱢᱩ ᱜᱮ ᱠᱟᱹᱴᱤᱡ ᱵᱚᱞᱚ ᱧᱚᱜ ᱛᱟᱹᱞᱤᱧᱟ, ᱟᱫᱚ ᱚᱱᱟ ᱜᱮ ᱚᱱᱟ ᱯᱞᱟᱥᱴᱤᱠ ᱥᱚᱨᱡᱚᱨᱤ ᱠᱟᱜ ᱛᱟᱹᱞᱤᱧᱟ ᱵᱤᱱ, ᱮᱱᱠᱷᱟᱱ ᱛᱤᱱᱟᱹᱜ ᱯᱩᱭᱥᱟᱹ ᱞᱟᱜᱟᱜᱼᱟ ᱥᱟᱨ? ᱯᱞᱟᱥᱴᱤᱠ ᱥᱚᱨᱡᱚᱨᱤ ᱠᱟᱛᱷᱟᱢ ᱞᱟᱹᱭ ᱠᱮᱜᱼᱟ, ᱯᱞᱟᱥᱴᱤᱠ ᱥᱚᱨᱡᱚᱨᱤ ᱫᱚ ᱱᱚᱰᱮ ᱢᱟ ᱵᱟᱝ ᱠᱚᱨᱟᱜᱼᱟ, ᱚᱱᱟ ᱫᱚ ᱢᱟᱱᱮ ᱢᱟᱨᱟᱝ ᱵᱟᱡᱟᱨ ᱫᱤᱞᱞᱤ ᱨᱮ ᱠᱚᱨᱟᱜ ᱠᱟᱱᱟ᱾ ᱛᱚ ᱩᱱᱟᱹᱜ ᱥᱟᱺᱜᱤᱧ ᱥᱟᱨ? ᱦᱳᱭ, ᱟᱨ ᱚᱱᱟ ᱯᱞᱟᱥᱴᱤᱠ ᱥᱚᱨᱡᱚᱨᱤ ᱞᱟᱹᱜᱤᱫ ᱛᱮᱫᱚ ᱡᱚᱛᱚ ᱠᱷᱚᱱᱟᱜ ᱠᱚᱢ ᱢᱤᱱᱤᱢᱟᱢ 5 ᱞᱟᱠᱷ ᱜᱟᱱ ᱫᱚᱨᱠᱟᱨᱚᱜᱼᱟ᱾ 5 ᱞᱟᱠᱷ ᱜᱟᱱ? ᱦᱳᱭ᱾ ᱥᱟᱨ, ᱡᱩᱫᱤ ᱚᱱᱟ ᱯᱞᱟᱥᱴᱤᱠ ᱟᱹᱜᱩ ᱠᱟᱛᱮ ᱟᱹᱞᱤᱧ ᱞᱤᱧ ᱦᱤᱡᱩᱜ ᱠᱷᱟᱱ ᱛᱤᱱᱟᱹᱜ ᱜᱟᱱ ᱯᱟᱲᱟᱜᱼᱟ? ᱟᱹᱵᱤᱱ ᱢᱤᱫᱴᱟᱝ ᱠᱟᱹᱢᱤ ᱵᱤᱱ, ᱯᱞᱟᱥᱴᱤᱠ ᱥᱟᱶᱛᱮ ᱚᱱᱟ ᱯᱷᱮᱵᱤᱠᱚᱞ, ᱯᱷᱮᱵᱤᱠᱩᱭᱤᱠ ᱟᱨ ᱚᱱᱟ ᱤᱭᱟᱹ ᱵᱞᱮᱠ ᱴᱮᱯ ᱠᱚ ᱟᱹᱜᱩᱭ ᱛᱟᱹᱵᱤᱱ, ᱯᱩᱨᱟᱹ ᱯᱷᱨᱤ ᱛᱮ ᱟᱹᱞᱤᱧ ᱞᱤᱧ ᱠᱚᱨᱟᱣ ᱟᱹᱵᱤᱱᱟ᱾ ᱦᱳᱭ ᱥᱟᱨ, ᱦᱟᱯᱮ ᱪᱟᱞᱟᱣ ᱞᱮᱱ ᱜᱮᱞᱤᱧ, ᱟᱹᱜᱩ ᱞᱮᱜᱮ ᱞᱤᱧ᱾ ᱚᱠᱟ ᱠᱚᱨᱮ ᱠᱷᱚᱱ ᱠᱚ ᱦᱤᱡᱩᱜᱼᱟ ᱯᱞᱟᱥᱴᱤᱠ ᱥᱚᱨᱡᱚᱨᱤ ᱞᱟᱹᱜᱤᱫ? ᱞᱟᱹᱭᱟ ᱤᱧᱟᱹᱜ ᱯᱞᱟᱥᱴᱤᱠ ᱤᱧ ᱟᱹᱜᱩᱭᱟ, ᱛᱤᱱᱟᱹᱜ ᱠᱷᱚᱨᱪᱚᱜᱼᱟ? ᱚᱠᱟ ᱠᱚᱨᱮ ᱠᱚ ᱛᱟᱦᱮᱱᱟ, ᱵᱚᱦᱚᱜ ᱠᱚ ᱡᱚᱢ ᱛᱟᱢᱟ᱾